ᱫᱟᱭᱟ ᱜᱮ ᱪᱟᱭ ᱪᱟᱢᱯᱟ ᱞᱤᱞᱤ ᱵᱤᱪᱷᱤ ᱵᱟᱫᱚᱞᱤ ᱠᱚᱭᱰᱟ ᱵᱚᱱ ᱵᱟᱹᱜᱤᱭᱮᱫᱟ᱾ ᱛᱚᱵᱮ ᱚᱸᱰᱮ ᱠᱚ ᱪᱷᱟᱹᱴᱭᱟᱹᱨ ᱠᱚᱣᱟ, ᱚᱱᱟ ᱟᱛᱳ ᱨᱮᱠᱚ ᱧᱩᱢᱟ᱾ ᱟᱫᱚ ᱜᱤᱫᱽᱨᱟᱹ ᱠᱚ ᱦᱟᱨᱟ ᱤᱫᱤ ᱞᱮᱱᱠᱷᱟᱡ, ᱟᱫᱚ ᱚᱸᱰᱮ ᱫᱚᱠᱚ ᱦᱟᱨᱟ ᱵᱩᱨᱩ ᱠᱷᱟᱡ ᱧᱮᱯᱮᱞᱚᱜ ᱠᱚ ᱪᱟᱞᱟᱜᱼᱟ᱾ ᱵᱟᱝ, ᱠᱚᱲᱟᱭ ᱦᱩᱭ ᱞᱮᱱ ᱛᱟᱢ ᱠᱷᱟᱡ ᱢᱮᱱᱟ, "ᱫᱳ, ᱟᱡ ᱢᱟᱢᱟ ᱦᱚᱸ ᱞᱟᱹᱭᱟᱭ ᱢᱮ ᱟᱨ ᱟᱡ ᱠᱩᱢᱟᱹᱝ ᱦᱚᱸ ᱞᱟᱹᱭᱟᱭ ᱢᱮ, ᱵᱟᱹᱦᱩ ᱧᱮᱞ ᱵᱚᱱ ᱪᱟᱞᱟᱜᱼᱟ ᱦᱟᱸᱰᱮ᱾" ᱟᱫᱚ ᱚᱸᱰᱮ ᱠᱚ ᱪᱟᱞᱟᱜ ᱠᱟᱱᱟ᱾ ᱟᱹᱜᱤᱞ ᱦᱟᱯᱲᱟᱢ ᱠᱚᱫᱚ ᱪᱟᱞᱟᱣ ᱪᱟᱞᱟᱣ ᱛᱮ ᱟᱫᱚ ᱢᱤᱫᱴᱮᱡ ᱠᱩᱲᱤᱫ ᱪᱮᱬᱮ ᱠᱚ ᱧᱟᱢ ᱠᱮᱫᱮᱭᱟ᱾ ᱟᱫᱚ ᱪᱤ ᱪᱩᱲᱤ, ᱪᱤᱯᱤ ᱪᱩᱲᱤ, ᱠᱩᱲᱤᱫ ᱠᱩᱲᱤᱫ ᱚᱱᱠᱟᱭ ᱫᱟᱭ᱾ ᱟᱫᱚ ᱟᱹᱜᱤᱞ ᱦᱟᱯᱲᱟᱢ ᱠᱚᱫᱚ ᱠᱚ ᱢᱮᱱ ᱮᱫᱟ, ᱱᱩᱭ ᱩᱲᱤᱡ ᱫᱚ ᱵᱷᱟᱞᱟ ᱪᱮᱫ ᱪᱮᱛᱟᱱ ᱠᱷᱚᱡ ᱮ ᱩᱲᱤᱡ ᱩᱲᱤᱡ ᱮᱫᱟ, ᱱᱚᱣᱟ ᱫᱚ ᱥᱟᱹᱜᱩᱱ ᱠᱟᱱᱟ ᱥᱮ ᱵᱮᱥᱟᱹᱜᱩᱱ ᱠᱟᱱᱟ? ᱟᱫᱚ ᱠᱚ ᱜᱟᱞᱢᱟᱨᱟᱜ ᱠᱟᱱᱟ ᱟᱹᱜᱤᱞ ᱦᱟᱯᱲᱟᱢ ᱠᱚᱫᱚ, ᱵᱟᱝ, ᱱᱚᱣᱟ ᱫᱚ ᱥᱟᱹᱜᱩᱱ ᱠᱟᱱ ᱜᱮᱭᱟ᱾ ᱵᱚᱞᱮ ᱱᱩᱭ ᱵᱟᱹᱦᱩ ᱵᱚᱱ ᱵᱟᱹᱱᱤᱡ ᱞᱮᱠᱷᱟᱡ, ᱵᱚᱞᱮ ᱱᱩᱭ ᱵᱟᱹᱦᱩ ᱫᱚ ᱱᱚᱝᱠᱟ ᱜᱮ ᱫᱷᱤᱨᱤ ᱫᱚᱞᱟᱱ ᱞᱮᱠᱟ ᱚᱲᱟᱜ ᱠᱚᱫᱚᱭ ᱡᱩᱛ ᱛᱟᱵᱚᱱᱟ᱾ ᱛᱚᱵᱮ ᱟᱹᱜᱤᱞ ᱦᱟᱯᱲᱟᱢ ᱫᱚ ᱟᱨᱦᱚᱸ ᱚᱱᱠᱟ ᱜᱮᱠᱚ ᱞᱟᱦᱟ ᱤᱫᱤᱭᱮᱱ ᱠᱷᱟᱡ, ᱵᱟᱝ ᱫᱚ ᱩᱱᱤ ᱩᱲᱤᱡ ᱜᱮ ᱟᱨ ᱵᱟᱝ ᱫᱚ ᱮᱴᱟᱜ ᱤᱡ ᱩᱲᱤᱡ, ᱟᱨᱦᱚᱸ ᱵᱟᱹᱭ ᱵᱟᱹᱭ ᱛᱮ ᱩᱱᱠᱩ ᱫᱚᱠᱚ ᱞᱟᱦᱟ ᱪᱟᱞᱟᱜ ᱠᱟᱱ ᱠᱷᱟᱡ, ᱩᱱᱤ ᱩᱲᱤᱡ ᱫᱚ ᱟᱨᱦᱚᱸ ᱪᱤ ᱪᱩᱲᱤ, ᱪᱤᱯᱤ ᱪᱩᱲᱤ, ᱩᱲᱤᱡ ᱩᱲᱤᱡ ᱚᱱᱠᱟᱭᱮᱫᱟ᱾ ᱟᱨᱦᱚᱸ ᱟᱹᱜᱤᱞ ᱦᱟᱯᱲᱟᱢ ᱠᱚᱫᱚ ᱚᱸᱰᱮ ᱫᱚᱠᱚ ᱛᱤᱸᱜᱩᱭᱮᱱᱟ ᱟᱨ ᱠᱚ ᱢᱮᱱ ᱮᱫᱟ, ᱵᱟᱝ ᱫᱚ ᱩᱱᱤ ᱩᱲᱤᱡ ᱠᱟᱱ ᱜᱮᱭᱟ, ᱵᱟᱝ ᱫᱚ ᱮᱴᱟᱜ ᱠᱟᱱᱟ᱾ ᱟᱪᱪᱷᱟ, ᱱᱚᱣᱟ ᱫᱚ ᱥᱟᱹᱜᱩᱱ ᱠᱟᱱᱟ ᱥᱮ ᱵᱟᱝ ᱠᱟᱱᱟ? ᱛᱚᱵᱮ ᱟᱹᱜᱤᱞ ᱦᱟᱯᱲᱟᱢ ᱫᱚᱠᱚ ᱧᱮᱞ ᱵᱟᱲᱟᱭᱮᱫᱮ ᱠᱟᱱᱟ, ᱪᱮᱫ ᱫᱟᱨᱮ ᱠᱷᱚᱡ ᱱᱩᱭ ᱫᱚᱭ ᱨᱟᱜ ᱮᱫᱟ᱾ ᱛᱚᱵᱮ ᱠᱚ ᱢᱮᱱᱫᱟ, ᱱᱩᱭ ᱢᱮᱨᱟᱞ ᱫᱟᱨᱮ ᱵᱩᱴᱟᱹ ᱠᱷᱚᱡ ᱪᱚᱭ ᱨᱟᱜ ᱮᱫ ᱠᱟᱱ ᱱᱩᱭ ᱩᱲᱤᱡ ᱢᱟ᱾ ᱟᱫᱚ ᱟᱹᱜᱤᱞ ᱦᱟᱯᱲᱟᱢ ᱠᱚᱫᱚ ᱠᱚ ᱢᱮᱱ ᱮᱫᱟ, ᱪᱮᱫ ᱞᱮᱠᱟ ᱢᱮᱨᱟᱞ ᱵᱩᱴᱟᱹ ᱫᱚ ᱥᱟᱠᱟᱢ ᱯᱤᱪᱷᱟᱹ ᱡᱚᱜᱼᱟ ᱠᱟᱛᱷᱟᱭ, ᱚᱱᱠᱟ ᱜᱮ ᱱᱩᱭ ᱵᱟᱹᱦᱩ ᱫᱚᱵᱚᱱ ᱵᱟᱹᱱᱤᱡ ᱞᱮᱠᱷᱟᱡ, ᱚᱱᱠᱟ ᱜᱮ ᱪᱷᱟᱣᱱᱟ ᱯᱟᱣᱱᱟ ᱠᱚ ᱦᱩᱭᱩᱜᱼᱟ᱾ ᱥᱟᱹᱜᱩᱱ ᱠᱟᱱ ᱜᱮᱭᱟ ᱱᱚᱣᱟ ᱫᱚ᱾ ᱛᱚᱵᱮ ᱟᱹᱜᱤᱞ ᱦᱟᱯᱲᱟᱢ ᱫᱚ ᱩᱱᱠᱩ ᱠᱚᱫᱚ ᱪᱮᱫ ᱠᱚ ᱪᱤᱠᱟ ᱠᱮᱫᱟ? ᱟᱨᱦᱚᱸ ᱠᱚ ᱞᱟᱦᱟ ᱥᱮᱫ ᱠᱚ ᱪᱟᱞᱟᱣ ᱤᱫᱤᱭᱮᱱᱟ᱾ ᱪᱟᱞᱟᱣ ᱤᱫᱤᱭᱮᱱ ᱠᱷᱟᱡ ᱠᱚ, ᱟᱫᱚ ᱪᱟᱞᱟᱜ ᱪᱟᱞᱟᱜ ᱛᱮ, ᱪᱟᱞᱟᱜ ᱪᱟᱞᱟᱜ ᱛᱮ ᱢᱟ ᱟᱨᱦᱚᱸ ᱢᱤᱫᱴᱮᱱ ᱩᱲᱤᱡ ᱠᱚ ᱧᱟᱢ ᱠᱮᱫᱮ᱾ ᱟᱫᱚ ᱩᱱᱤ ᱚᱱᱠᱟ ᱜᱮ ᱨᱟᱜ ᱮᱫᱟ, ᱪᱤ ᱪᱩᱲᱤ, ᱪᱩᱯᱤ ᱪᱩᱲᱤ, ᱩᱲᱤᱡ ᱩᱲᱤᱡ᱾ ᱟᱫᱚ ᱱᱟᱥᱮᱭᱟᱜ ᱜᱩᱨᱩ ᱵᱟᱵᱟ, ᱟᱫᱚ ᱢᱤᱫᱴᱮᱱ ᱛᱚᱵᱮ ᱵᱟᱵᱟ, ᱩᱱᱤ ᱵᱟᱹᱵᱩᱨᱟᱢ ᱦᱟᱸᱥᱫᱟ ᱡᱤ ᱰᱩᱢᱨᱤᱭᱟ ᱨᱮᱱ, ᱟᱹᱰᱤᱧ ᱥᱟᱨᱦᱟᱣ ᱫᱤ ᱠᱟᱱᱟ᱾ ᱤᱧᱟᱹᱜ ᱠᱟᱛᱷᱟ ᱟᱸᱡᱚᱢ ᱠᱟᱛᱮ ᱟᱹᱰᱤ ᱞᱟᱭᱤᱠ ᱠᱟᱱᱟ᱾ ᱤᱧ ᱦᱚᱸ ᱢᱟᱨᱟᱝ ᱴᱷᱟᱹᱠᱩᱨ ᱥᱤᱨᱡᱚᱱ ᱴᱷᱟᱹᱠᱩᱨ ᱠᱷᱚᱱ ᱱᱚᱣᱟ ᱜᱤᱧ ᱱᱮᱦᱚᱨᱚᱜ ᱠᱟᱱᱟ, ᱩᱱᱤ ᱨᱮᱱ ᱜᱤᱫᱟᱹᱨ ᱯᱤᱫᱟᱹᱨ ᱯᱚᱨᱤᱵᱟᱨ ᱠᱚ ᱢᱚᱡᱽ ᱜᱮᱠᱚ ᱛᱟᱦᱮᱸ ᱠᱚᱜ ᱢᱟ, ᱚᱲᱟᱜ ᱨᱮ ᱥᱟᱱᱛᱤ, ᱰᱤ ᱰᱤ ᱨᱮ ᱥᱟᱱᱛᱤ, ᱜᱤᱫᱟᱹᱨ ᱯᱤᱫᱟᱹᱨ ᱥᱟᱱᱛᱤ, ᱴᱚᱞᱟ ᱥᱚᱢᱟᱡᱽ ᱥᱟᱱᱛᱤ, ᱥᱟᱱᱟᱢ ᱴᱷᱮᱱ ᱜᱮ ᱥᱟᱱᱛᱤ ᱛᱟᱦᱮᱱ ᱟᱨ ᱢᱚᱡᱽ ᱜᱮ ᱟᱭᱟᱜ ᱜᱷᱟᱨᱚᱸᱡᱽ ᱨᱮ ᱢᱟᱨᱟᱝ ᱴᱷᱟᱹᱠᱩᱨᱟᱜ ᱫᱟᱭᱟ ᱫᱩᱞᱟᱹᱲ ᱛᱮ, ᱛᱟᱞᱟ ᱠᱩᱞᱦᱤ ᱢᱟᱹᱡᱷᱤ ᱵᱟᱵᱟ ᱢᱟᱹᱡᱷᱤ ᱜᱚ ᱟᱥᱤᱨᱵᱟᱫᱽ ᱛᱮ ᱢᱚᱡᱽ ᱜᱮ ᱩᱱᱠᱩ ᱫᱚᱠᱚ ᱛᱟᱦᱮᱱ ᱢᱟ, ᱱᱚᱣᱟ ᱜᱮ ᱟᱥᱤᱨᱵᱟᱫᱽ ᱤᱧ ᱛᱚᱨᱚᱯ ᱠᱷᱚᱱ᱾ ᱛᱚᱵᱮ ᱟᱨᱦᱚᱸ ᱚᱱᱠᱟ ᱜᱮ ᱢᱤᱫᱴᱮᱡ ᱩᱲᱤᱡ ᱠᱚ ᱧᱟᱢ ᱠᱮᱫᱮᱭᱟ, ᱪᱤᱪᱩᱲᱤ, ᱪᱤᱯᱤᱪᱩᱲᱤ, ᱩᱲᱤᱡ, ᱩᱲᱤᱡ ᱮᱫᱟᱭ᱾ ᱟᱫᱚ ᱩᱱᱠᱩ ᱟᱹᱜᱤᱞ ᱦᱟᱯᱲᱟᱢ ᱫᱚᱠᱚ ᱵᱟᱝ ᱢᱮᱱᱫᱟ, ᱩᱱᱤ ᱠᱟᱱ ᱜᱮ, ᱵᱟᱝ ᱫᱚ ᱮᱴᱟᱜᱤᱡ ᱠᱟᱱ ᱱᱩᱭ ᱫᱚ᱾ ᱛᱚᱵᱮ ᱠᱚ ᱧᱮᱞᱮ ᱠᱷᱟᱱ, ᱥᱟᱦᱡᱟᱞᱟ ᱥᱮᱫ ᱵᱚᱱ ᱧᱮᱞ ᱞᱮᱜᱮ, ᱪᱮᱫ ᱪᱮᱛᱟᱱ ᱠᱷᱚᱱ ᱩᱲᱤᱡ ᱩᱲᱤᱡ ᱮᱫᱟ᱾ ᱛᱚᱵᱮ ᱠᱚ ᱧᱮᱞᱮ ᱠᱟᱱᱟ, ᱱᱩᱭ ᱫᱚ ᱵᱩᱞᱩᱝ ᱪᱮᱛᱟᱱ ᱠᱷᱚᱱ ᱮ ᱩᱲᱤᱡ ᱩᱲᱤᱡ ᱮᱫᱟ᱾ ᱛᱚᱵᱮ ᱠᱚ ᱢᱮᱱᱫᱟ, ᱱᱚᱣᱟ ᱫᱚ ᱥᱟᱹᱜᱩᱱ ᱠᱟᱱᱟ ᱥᱮ ᱵᱟᱝ ᱠᱟᱱᱟ? ᱛᱚᱵᱮ ᱩᱱᱨᱮ ᱟᱹᱜᱤᱞ ᱦᱟᱯᱲᱟᱢ ᱠᱚ ᱜᱩᱱᱤ ᱜᱟᱹᱛᱷᱤ ᱠᱮᱫᱟ, ᱵᱟᱝ, ᱱᱚᱣᱟ ᱦᱚᱸ ᱥᱟᱹᱜᱩᱱ ᱠᱟᱱᱟ᱾ ᱡᱟᱦᱟᱸ ᱛᱤᱥ ᱵᱟᱹᱦᱩ ᱵᱚᱱ ᱟᱹᱜᱩ ᱞᱮᱠᱷᱟᱡ, ᱱᱚᱝᱠᱟ ᱜᱮ ᱵᱩᱞᱩᱝ ᱪᱮᱛᱟᱱ ᱠᱷᱚᱱ ᱫᱚ ᱜᱟᱹᱰᱤ, ᱰᱟᱝᱨᱟ ᱜᱟᱹᱰᱤ ᱠᱚ ᱡᱚᱲᱟᱣ ᱤᱫᱤᱭᱟ᱾ ᱟᱫᱚ ᱱᱚᱝᱠᱟ ᱜᱮ ᱪᱟᱞᱟᱜ ᱪᱟᱞᱟᱜ ᱛᱮ ᱚᱱᱟ ᱟᱛᱳ ᱨᱮ, ᱚᱠᱟ ᱟᱛᱳ ᱨᱮ ᱵᱟᱹᱦᱩ ᱠᱚ ᱧᱮᱞᱮ ᱠᱟᱱᱟ, ᱟᱞᱚᱯᱮ ᱠᱚᱭᱚᱜ ᱵᱟᱲᱟᱭᱟ ᱵᱟᱵᱟ, ᱵᱚᱛᱚᱨ ᱜᱤᱧ ᱧᱮᱞᱮᱫ ᱯᱮᱭᱟ᱾ ᱚᱱᱟᱛᱮ ᱢᱮᱱᱮᱫ ᱠᱟᱱᱟ, ᱱᱚᱣᱟ ᱫᱷᱟᱹᱨᱛᱤ ᱨᱮᱜᱮ ᱥᱟᱱᱟᱢᱟᱜ ᱛᱟᱦᱮᱱᱟ ᱵᱟᱵᱟ᱾ ᱮᱴᱟᱜ ᱥᱮᱫ ᱠᱚ ᱠᱚᱭᱚᱜ ᱠᱷᱟᱱ ᱵᱚᱛᱚᱨ ᱜᱤᱧ ᱟᱹᱭᱠᱟᱹᱣ ᱮᱫᱟ᱾ ᱚᱱᱠᱟ ᱛᱮᱠᱚ ᱢᱮᱱᱟ, ᱫᱷᱟᱹᱨᱛᱤ ᱨᱮᱱ ᱢᱟᱱᱣᱟ ᱨᱚᱲ ᱟᱵᱚᱱ, ᱞᱟᱸᱫᱟᱭᱟᱵᱚᱱ, ᱡᱟᱹᱱᱤ ᱧᱩᱭᱟ ᱱᱚᱣᱟ ᱫᱷᱟᱹᱨᱛᱤ ᱨᱮᱫᱚ ᱵᱟᱵᱚᱱ ᱛᱟᱦᱮᱱ᱾ ᱟᱫᱚ ᱱᱚᱝᱠᱟ ᱜᱮ ᱢᱚᱡᱽ ᱜᱮ ᱛᱟᱦᱮᱸ ᱠᱚᱜ ᱢᱮ, ᱟᱨ ᱢᱤᱫ ᱫᱤᱱ ᱢᱟ ᱪᱟᱞᱟᱜ ᱢᱟ ᱦᱩᱭᱩᱜ ᱜᱮ᱾ ᱟᱫᱚ ᱚᱱᱟ ᱞᱟᱹᱜᱤᱫ ᱫᱚ ᱵᱟᱵᱚᱱ ᱪᱤᱱᱛᱟᱹᱭᱟ᱾ ᱟᱫᱚ ᱠᱷᱟᱴᱚ ᱛᱮᱜᱮᱧ ᱞᱟᱹᱭ ᱤᱫᱤᱭᱮᱫᱟ, ᱟᱹᱰᱤ ᱠᱷᱟᱴᱚ ᱛᱮ᱾ ᱟᱫᱚ ᱛᱚᱵᱮ ᱩᱱᱠᱩ ᱜᱮ ᱪᱟᱞᱟᱣ ᱤᱫᱤᱭᱮᱱ ᱠᱷᱟᱡ ᱠᱚ, ᱪᱟᱞᱟᱜ ᱪᱟᱞᱟᱜ ᱛᱮ ᱚᱱᱟ ᱵᱟᱹᱦᱩ ᱟᱛᱳ ᱫᱚᱠᱚ ᱛᱤᱭᱟᱹᱜ ᱠᱮᱫᱟ᱾ ᱟᱨ ᱠᱚ ᱛᱤᱭᱟᱹᱜ ᱠᱮᱫ ᱠᱷᱟᱡ, ᱨᱟᱭᱵᱟᱨᱤᱡ ᱫᱚ ᱩᱱᱠᱩ ᱠᱩᱲᱤ ᱚᱲᱟᱜ ᱨᱮᱱ ᱫᱚᱭ ᱠᱷᱚᱵᱚᱨᱟᱫ ᱠᱚᱣᱟ, ᱵᱟᱝᱢᱟ ᱠᱟᱛᱷᱟᱭ ᱯᱮᱲᱟ ᱫᱚᱠᱚ ᱦᱮᱡ ᱮᱱᱟ, ᱜᱟᱸᱰᱚ ᱢᱟᱹᱪᱤ ᱠᱚ ᱵᱤᱞᱟᱫ ᱠᱚᱣᱟ ᱟᱨ ᱵᱟᱹᱦᱩ ᱠᱚ ᱥᱟᱯᱲᱟᱣ ᱩᱰᱩᱝ ᱠᱟᱫᱮᱭᱟ ᱟᱨ ᱠᱚ ᱧᱮᱞᱮ ᱠᱟᱱᱟ᱾ ᱟᱫᱚ ᱠᱚ ᱧᱮᱞᱮᱫ ᱠᱟᱱ ᱠᱷᱟᱡ ᱚᱸᱰᱮ ᱫᱚ ᱩᱱᱤ ᱨᱟᱭᱵᱟᱨ ᱫᱚ ᱪᱮᱫ ᱮ ᱵᱟᱠᱷᱮᱲ ᱮᱫᱟ? ᱩᱱᱤ ᱫᱚᱭ ᱢᱮᱱ ᱮᱫᱟ, ᱰᱚᱵᱚᱜ ᱵᱟᱲᱟ ᱠᱟᱛᱮ ᱟᱫᱚ ᱠᱚ ᱢᱮᱱᱮᱫ ᱠᱟᱱᱟ, ᱵᱚᱞᱮ ᱠᱚ ᱧᱮᱞᱮ ᱠᱟᱱ ᱠᱷᱟᱡ ᱟᱫᱚ ᱚᱸᱰᱮ ᱫᱚ ᱨᱟᱭᱵᱟᱨ ᱫᱚᱭ ᱵᱟᱠᱷᱮᱲ ᱮᱫᱟ, ᱢᱮᱱᱫᱟᱭ, "ᱫᱮ ᱫᱮᱠᱷᱚ, ᱥᱟᱨ ᱫᱚᱞ, ᱛᱤᱨᱭᱟᱹ ᱠᱷᱳᱞ, ᱮᱫᱮᱞ ᱠᱟᱯᱟᱴ, ᱢᱟᱹᱦᱫᱟᱹ ᱪᱷᱟᱛᱟ, ᱜᱷᱟᱸᱜᱽᱨᱟ ᱵᱟᱸᱫ", ᱵᱚᱞᱮ ᱱᱚᱝᱠᱟᱭ ᱢᱮᱱᱫᱟ, "ᱢᱟ ᱦᱳ, ᱱᱤᱛᱚᱜ ᱫᱚ ᱧᱮᱞ ᱯᱮ ᱵᱟᱸᱫ ᱯᱤᱸᱰᱷᱟᱹ ᱥᱮ ᱵᱟᱹᱭᱦᱟᱹᱲ ᱯᱤᱸᱰᱷᱟᱹ?" ᱩᱱᱤ ᱨᱟᱭᱵᱟᱨᱤᱭᱟᱹ ᱨᱚᱲ ᱫᱟ᱾ ᱵᱚᱞᱮ, "ᱫᱮᱦ ᱫᱮᱠᱷᱚ, ᱥᱟᱨ ᱰᱳᱞ, ᱛᱤᱨᱭᱟᱹ ᱠᱷᱳᱞ, ᱮᱫᱮᱞ ᱠᱟᱯᱟᱴ, ᱢᱟᱹᱦᱫᱟᱹ ᱪᱷᱟᱛᱟ, ᱜᱷᱟᱸᱜᱽᱨᱟ ᱜᱟᱫᱟᱨ, ᱢᱟᱡᱷ ᱫᱷᱟᱨᱤᱭᱟᱹ, ᱢᱟ ᱦᱳ, ᱱᱤᱛᱚᱜ ᱫᱚ ᱧᱮᱞ ᱡᱚᱝ ᱯᱮ, ᱵᱟᱸᱫ ᱯᱤᱸᱰᱷᱟᱹ ᱥᱮ ᱵᱟᱹᱭᱦᱟᱹᱲ ᱯᱤᱸᱰᱷᱟᱹ?" ᱵᱚᱞᱮ, ᱵᱟᱸᱫ ᱯᱤᱸᱰᱷᱟᱹ ᱫᱚ ᱢᱩ ᱫᱚ ᱩᱥᱩᱞ ᱜᱮᱛᱟᱭᱟ ᱟᱨ ᱵᱟᱹᱭᱦᱟᱹᱲ ᱯᱤᱸᱰᱷᱟᱹ ᱫᱚ ᱪᱮᱯᱲᱮ ᱜᱮᱭᱟ᱾ ᱚᱱᱟ ᱠᱟᱛᱷᱟ ᱠᱟᱱᱟ, ᱛᱟᱭᱚᱢ ᱛᱮᱫᱚ ᱟᱞᱚᱯᱮ ᱵᱟᱫᱱᱟᱢ ᱧᱟᱹ ᱦᱳ, ᱨᱟᱭᱵᱟᱨ ᱜᱮᱞᱮ ᱯᱷᱟᱥᱟᱣ ᱠᱮᱫ ᱢᱮᱭᱟ᱾ ᱥᱮ ᱪᱮᱫ ᱞᱮᱠᱟ? ᱟᱫᱚ ᱚᱱᱟ ᱚᱱᱠᱟ ᱠᱚ ᱵᱟᱠᱷᱮᱲᱟ ᱩᱱᱠᱩ ᱨᱟᱭᱵᱟᱨ ᱠᱚᱫᱚ᱾ ᱟᱫᱚ ᱚᱱᱠᱟᱭ ᱢᱮᱛᱟᱜ ᱠᱚ ᱠᱷᱟᱡ ᱫᱚ, "ᱦᱮᱸ ᱦᱳ, ᱱᱤᱛᱚᱜ ᱫᱚ ᱵᱟᱸᱫ ᱯᱤᱸᱰᱷᱟᱹ ᱜᱮ, ᱢᱩ ᱠᱚᱦᱚᱸ ᱢᱚᱡᱽ ᱜᱮᱛᱟᱭᱟ", ᱟᱫᱚ ᱚᱱᱮ ᱠᱚ ᱠᱩᱥᱤᱜ ᱠᱟᱱᱟ᱾ ᱟᱫᱚ ᱠᱚ ᱠᱩᱥᱤᱭᱮᱱ ᱠᱷᱟᱡ ᱚᱸᱰᱮ ᱠᱚ ᱛᱚᱞ ᱡᱚᱲᱚᱜ ᱠᱟᱱᱟ, ᱟᱨ ᱛᱚᱞ ᱡᱚᱲ ᱠᱟᱛᱮ ᱫᱚᱠᱚ ᱵᱟᱯᱞᱟ ᱵᱤᱦᱟᱹᱜ ᱠᱟᱱᱟ᱾ ᱟᱫᱚ ᱩᱱᱠᱩ ᱜᱮ ᱜᱮᱞᱮ ᱵᱟᱞᱮ ᱠᱚ ᱦᱩᱭᱩᱜ ᱠᱟᱱ ᱛᱟᱠᱚᱣᱟ᱾ ᱟᱫᱚ ᱚᱱᱮ ᱟᱛᱳ ᱠᱚ ᱪᱷᱩᱛᱩᱜ ᱠᱟᱱᱟ᱾ ᱟᱹᱰᱤ ᱠᱷᱟᱴᱚ ᱛᱮᱧ ᱞᱟᱹᱭ ᱠᱟᱜ ᱠᱟᱱᱟ, ᱟᱛᱳ ᱠᱚ ᱪᱷᱩᱛᱩᱜ ᱠᱟᱱ ᱛᱟᱠᱚᱣᱟ᱾ ᱟᱨ ᱚᱸᱰᱮᱱᱟᱜ ᱫᱚ ᱟᱨᱦᱚᱸ ᱜᱤᱫᱽᱨᱟᱹ ᱪᱷᱟᱹᱴᱭᱟᱹᱨ ᱨᱮᱭᱟᱜ ᱠᱚ ᱵᱤᱫᱷᱟᱱ ᱮᱫᱟ᱾ ᱱᱚᱣᱟ ᱫᱚ ᱠᱟᱛᱷᱟᱭ ᱮᱭᱟᱭ ᱜᱚᱴᱮᱡ ᱠᱩᱲᱤ, ᱮᱭᱟᱭ ᱜᱚᱴᱮᱡ ᱠᱚᱲᱟ, ᱱᱩᱠᱩ ᱫᱚ ᱦᱤᱦᱤᱲᱤ ᱯᱤᱯᱤᱲᱤ ᱫᱤᱥᱚᱢ ᱨᱮ ᱯᱤᱞᱪᱩ ᱦᱟᱲᱟᱢ, ᱯᱤᱞᱪᱩ ᱵᱩᱰᱷᱤ ᱪᱷᱟᱹᱴᱭᱟᱹᱨ ᱢᱟᱲᱟᱝ ᱞᱮᱫ ᱠᱚᱣᱟ᱾ ᱟᱨ ᱩᱱᱤᱭᱟᱜ ᱞᱮᱵᱮᱫ ᱰᱟᱹᱝᱜᱩᱣᱟᱹ ᱦᱚᱨ ᱛᱮᱜᱮ ᱱᱤᱛ ᱦᱚᱸ ᱪᱷᱟᱹᱴᱭᱟᱹᱨ ᱫᱚᱵᱚᱱ ᱮᱦᱚᱵ ᱟᱠᱟᱫᱼᱟ᱾ ᱟᱫᱚ ᱚᱱᱟ ᱦᱤᱦᱤᱲᱤ ᱯᱤᱯᱤᱲᱤ ᱫᱤᱥᱚᱢ ᱨᱮ ᱯᱤᱞᱪᱩ ᱦᱟᱲᱟᱢ ᱯᱤᱞᱪᱩ ᱵᱩᱰᱷᱤ ᱛᱟᱹᱠᱤᱱ ᱮᱭᱟᱭ ᱜᱚᱴᱮᱡ ᱠᱚᱲᱟ, ᱮᱭᱟᱭ ᱜᱚᱴᱮᱡ ᱠᱩᱲᱤ ᱠᱤᱱ ᱪᱷᱟᱹᱴᱭᱟᱹᱨ ᱞᱮᱫ ᱠᱚᱣᱟ᱾ ᱟᱨ ᱚᱱᱟᱜᱮ ᱱᱤᱛᱚᱜ ᱫᱚᱵᱚᱱ ᱞᱮᱵᱮᱫ ᱞᱟᱹᱰᱷᱩᱣᱟᱹ ᱦᱚᱨ ᱵᱚᱱ ᱥᱟᱵ ᱟᱠᱟᱫᱼᱟ᱾ ᱚᱸᱰᱮ ᱪᱷᱟᱹᱴᱭᱟᱹᱨ ᱞᱮᱫ ᱠᱚᱣᱟ, ᱥᱩᱫᱷᱤᱠᱚᱨᱚᱱ ᱞᱮᱫ ᱠᱚᱣᱟ, ᱚᱱᱠᱟᱜᱮ ᱱᱤᱛᱚᱜ ᱦᱚᱸ ᱟᱵᱚ ᱠᱚᱨᱮᱱ ᱜᱤᱫᱽᱨᱟᱹ ᱫᱚᱵᱚᱱ ᱪᱷᱟᱹᱴᱭᱟᱹᱨᱮᱫ ᱠᱚᱣᱟ᱾ ᱟᱫᱚ ᱚᱱᱟ ᱦᱤᱦᱤᱲᱤ ᱯᱤᱯᱤᱲᱤ ᱫᱤᱥᱚᱢ ᱨᱮᱫᱚ ᱚᱱᱟ ᱵᱚᱱ ᱛᱟᱯᱥᱤ ᱞᱟᱞ ᱛᱮ ᱯᱟᱹᱦᱤᱞ ᱫᱚᱠᱚ ᱰᱚᱨᱟ ᱞᱮᱫ ᱠᱚᱣᱟ᱾ ᱟᱨ ᱯᱮ ᱫᱤᱱ ᱢᱟᱦᱟ ᱫᱚ ᱱᱤᱢ ᱫᱟᱜ ᱢᱟᱹᱰᱤ ᱠᱚᱣᱟ ᱠᱚ᱾ ᱟᱨ ᱱᱤᱢ ᱫᱟᱜ ᱢᱟᱹᱰᱤ ᱦᱤᱞᱳᱜ ᱫᱚ ᱚᱱᱟ ᱥᱟᱥᱟᱝ ᱰᱚᱨᱟ ᱫᱚᱠᱚ ᱨᱟᱲᱟᱭ ᱛᱟᱠᱚᱣᱟ ᱟᱨ ᱚᱱᱟ ᱦᱮᱸᱫᱮᱭᱟᱜ ᱰᱚᱨᱟ ᱫᱚᱠᱚ ᱰᱚᱨᱟ ᱠᱚᱣᱟ᱾ ᱚᱠᱟ ᱦᱤᱞᱳᱜ ᱜᱤᱫᱽᱨᱟᱹᱭᱮᱢ ᱱᱤᱢ ᱫᱟᱜ ᱢᱟᱹᱰᱤᱭᱟ, ᱵᱚᱱ ᱠᱟᱯᱥᱤ ᱞᱟᱲ, ᱚᱱᱟ ᱫᱚ ᱥᱟᱥᱟᱝ ᱰᱚᱨᱟ ᱛᱮᱵᱚᱱ ᱰᱚᱨᱟᱭᱮᱫ ᱠᱚᱣᱟ, ᱚᱱᱟ ᱫᱚ ᱵᱚᱱ ᱠᱟᱯᱥᱤ ᱞᱟᱲ ᱛᱟᱦᱮᱸ ᱠᱟᱱᱟ ᱯᱟᱹᱦᱤᱞ ᱫᱚ᱾ ᱟᱫᱚ ᱯᱮ ᱢᱟᱦᱟ ᱵᱟᱠᱷᱟᱡ ᱢᱚᱬᱮ ᱢᱟᱦᱟ ᱨᱮ ᱚᱠᱟ ᱦᱤᱞᱳᱜ ᱜᱤᱫᱽᱨᱟᱹᱭᱮᱢ ᱪᱷᱟᱹᱴᱭᱟᱹᱨ ᱱᱤᱢ ᱫᱟᱜ ᱢᱟᱹᱰᱤᱭᱟ, ᱩᱱ ᱦᱤᱞᱳᱜ ᱫᱚ ᱚᱱᱮ ᱠᱚ ᱦᱚᱞᱚᱝ ᱫᱟᱜ ᱠᱚᱠᱚ ᱪᱷᱤᱴᱟᱹᱣ ᱠᱚᱣᱟ ᱟᱨ ᱜᱤᱫᱽᱨᱟᱹ ᱧᱩᱛᱩᱢ ᱠᱚᱠᱚ ᱞᱟᱹᱭ ᱤᱫᱤ ᱠᱚᱣᱟ᱾ ᱟᱫᱚ ᱱᱚᱣᱟ ᱫᱚ ᱚᱠᱚᱭᱴᱟᱜ ᱯᱩᱨᱩᱪᱷᱩᱱ ᱠᱚ ᱠᱟᱴᱟᱣ ᱞᱮᱫᱟ? ᱟᱫᱚ ᱱᱩᱠᱩ ᱡᱟᱦᱮᱨ ᱮᱨᱟ, ᱜᱚᱸᱥᱟᱭ ᱮᱨᱟ, ᱢᱚᱬᱮ ᱠᱚ ᱢᱟᱱᱣᱟ ᱵᱟᱠᱚ ᱛᱟᱦᱮᱸ ᱠᱟᱱ, ᱮᱠᱮᱱ ᱫᱮᱵ ᱜᱩᱱ ᱠᱚ ᱛᱟᱦᱮᱸ ᱠᱟᱱ᱾ ᱟᱫᱚ ᱩᱱᱨᱮ ᱚᱱᱟ ᱯᱤᱞᱪᱩ ᱦᱟᱲᱟᱢ ᱯᱤᱞᱪᱩ ᱵᱩᱰᱷᱤ ᱫᱚ ᱟᱭᱳ ᱵᱟᱵᱟ ᱠᱤᱱ ᱛᱟᱦᱮᱸ ᱠᱟᱱᱟ᱾ ᱟᱨ ᱱᱩᱠᱩ ᱢᱩᱱ ᱠᱚᱫᱚ ᱚᱱᱮ ᱢᱚᱬᱮ ᱦᱚᱲ ᱠᱚ ᱵᱟᱱᱟᱣ ᱟᱠᱟᱱᱟ᱾ ᱱᱩᱠᱩ ᱦᱚᱛᱮ ᱛᱮᱜᱮ ᱚᱱᱟ ᱯᱩᱨᱩᱪᱷᱩᱱ ᱫᱚᱠᱚ ᱪᱷᱟᱹᱴᱭᱟᱹᱨ ᱫᱚᱠᱚ ᱠᱟᱴᱟᱣ ᱮᱫᱟ᱾ ᱟᱫᱚ ᱚᱸᱰᱮ ᱫᱚᱠᱚ ᱚᱱᱟ ᱪᱷᱟᱹᱴᱭᱟᱹᱨ ᱠᱟᱛᱮ ᱫᱚ ᱱᱩᱠᱤᱱ ᱫᱚᱠᱚ ᱢᱮᱱᱫᱟ, ᱯᱩᱨᱩᱪᱷᱩᱱ ᱠᱟᱴᱟᱣ ᱠᱟᱛᱮ ᱜᱮ ᱡᱟᱦᱟᱸ ᱥᱮᱫ ᱫᱚ ᱠᱟᱛᱷᱟ ᱫᱚ ᱦᱩᱭᱩᱜᱼᱟ᱾ ᱛᱚᱵᱮ ᱟᱫᱚ ᱚᱸᱰᱮ ᱫᱚ ᱱᱟᱭᱠᱮ ᱥᱩᱱᱩᱢ ᱠᱚ ᱚᱡᱚᱜ ᱠᱟᱱᱟ, ᱱᱩᱠᱩ ᱡᱟᱦᱮᱨ ᱮᱨᱟ, ᱜᱚᱸᱥᱟᱭ ᱮᱨᱟ, ᱱᱩᱠᱩ ᱫᱮᱵ ᱢᱩᱱ ᱠᱚ, ᱱᱩᱠᱩ ᱜᱮ ᱢᱚᱬᱮ ᱦᱚᱲ ᱠᱚ ᱵᱟᱱᱟᱣ ᱠᱟᱱᱟ᱾ ᱟᱫᱚ ᱚᱸᱰᱮ ᱫᱚᱠᱚ ᱥᱮᱨᱮᱧ ᱫᱟ, ᱛᱟᱦᱟᱨᱤ ᱛᱟᱱᱟ ᱛᱟᱱᱟ, ᱛᱟᱦᱟᱨᱤ ᱛᱟᱱᱟ ᱱᱟ, ᱛᱟᱦᱟᱨᱤ ᱛᱟᱱᱟ ᱱᱟ, ᱛᱟᱦᱟᱨᱤ ᱛᱟᱱᱟ ᱛᱟᱱᱟ, ᱛᱟᱦᱟᱨᱤ ᱛᱟᱱᱟ ᱱᱟ, ᱛᱟᱦᱟᱨᱤ ᱛᱟᱱᱟ ᱱᱟ᱾ ᱚᱠᱚᱭ ᱦᱚᱸᱠᱚ ᱰᱟᱹᱦᱤ ᱞᱮᱫᱟ, ᱚᱠᱚᱭ ᱦᱚᱸᱠᱚ ᱰᱩᱨᱤ ᱞᱮᱫᱟ, ᱩᱱᱠᱤᱱ ᱜᱮᱠᱤᱱ ᱰᱟᱹᱦᱤ ᱰᱩᱨᱤ ᱞᱮᱫᱟ᱾ ᱚᱠᱚᱭ ᱦᱚᱸᱠᱚ ᱰᱟᱹᱦᱤ ᱞᱮᱫᱟ, ᱚᱠᱚᱭ ᱦᱚᱸᱠᱚ ᱰᱩᱨᱤ ᱞᱮᱫᱟ, ᱩᱱᱠᱤᱱ ᱜᱮᱠᱤᱱ ᱰᱟᱹᱦᱤ ᱰᱩᱨᱤ ᱞᱮᱫᱟ᱾ ᱟᱫᱚ ᱚᱠᱚᱭ ᱠᱚ ᱧᱩᱢ ᱠᱤᱱᱟᱹ? ᱟᱫᱚ ᱩᱱᱠᱤᱱ ᱯᱤᱞᱪᱩ ᱦᱟᱲᱟᱢ ᱯᱤᱞᱪᱩ ᱵᱩᱲᱦᱤ ᱠᱚ ᱧᱩᱢᱮᱫ ᱠᱤᱱᱟᱹ᱾ ᱯᱤᱞᱪᱩ ᱦᱟᱲᱟᱢᱮ ᱰᱟᱹᱦᱤ ᱞᱮᱫᱟ, ᱯᱤᱞᱪᱩ ᱵᱩᱲᱦᱤᱭᱮ ᱰᱩᱨᱤ ᱞᱮᱫᱟ, ᱩᱱᱠᱤᱱ ᱜᱮᱠᱤᱱ ᱰᱟᱹᱦᱤ ᱰᱩᱨᱤ ᱞᱮᱫ᱾ ᱯᱤᱞᱪᱩ ᱦᱟᱲᱟᱢᱮ ᱰᱟᱹᱦᱤ ᱞᱮᱫᱟ, ᱯᱤᱞᱪᱩ ᱵᱩᱲᱦᱤᱭᱮ ᱰᱩᱨᱤ ᱞᱮᱫᱟ, ᱩᱱᱠᱤᱱ ᱜᱮᱠᱤᱱ ᱰᱟᱹᱦᱤ ᱰᱩᱨᱤ ᱞᱮᱫ᱾ ᱟᱫᱚ ᱱᱚᱰᱮ ᱫᱚ ᱪᱷᱟᱹᱴᱭᱟᱹᱨ ᱦᱤᱞᱳᱜ ᱫᱚ ᱠᱟᱛᱷᱟᱧ, ᱱᱩᱠᱤᱱ ᱯᱤᱞᱪᱩ ᱦᱟᱲᱟᱢ ᱯᱤᱞᱪᱩ ᱵᱩᱲᱦᱤ ᱠᱚ ᱧᱩᱢ ᱠᱤᱱᱟᱹ᱾ ᱟᱨ ᱱᱟᱭᱠᱮᱭᱟᱜ ᱨᱟᱪᱟ ᱨᱮ ᱚᱠᱟᱨᱮ ᱜᱤᱫᱽᱨᱟᱹ ᱵᱚᱱ ᱪᱷᱟᱹᱴᱭᱟᱹᱨ ᱠᱚᱣᱟ, ᱟᱫᱚ ᱚᱠᱚᱭ ᱨᱮᱱ ᱜᱤᱫᱽᱨᱟᱹ ᱠᱟᱱᱟ ᱩᱱᱠᱩᱣᱟᱜ ᱡᱟᱹᱛ ᱯᱟᱹᱨᱤᱥ ᱵᱚᱱ ᱧᱩᱢᱮᱫ ᱠᱟᱱᱟ᱾ ᱟᱫᱚ ᱠᱚ ᱚᱸᱰᱮ ᱫᱚᱠᱚ ᱢᱮᱱᱟ, ᱡᱮᱭᱥᱮ ᱦᱮᱢᱵᱨᱚᱢ ᱦᱚᱲ ᱠᱟᱱ ᱠᱷᱟᱡ ᱟᱨ ᱢᱟᱨᱰᱤ ᱠᱩᱲᱤ ᱠᱟᱱ ᱠᱷᱟᱡ, ᱚᱸᱰᱮ ᱫᱚᱠᱚ ᱢᱮᱱᱟ, ᱦᱮᱢᱵᱨᱚᱢ ᱦᱚᱲ ᱠᱚ ᱰᱟᱹᱦᱤ ᱞᱮᱫᱟ, ᱢᱟᱨᱰᱤ ᱦᱚᱲ ᱠᱚ ᱰᱩᱨᱤ ᱞᱮᱫᱟ, ᱩᱱᱠᱤᱱ ᱜᱮᱠᱤᱱ ᱰᱟᱹᱦᱤ ᱰᱩᱨᱤ ᱞᱮᱫ᱾ ᱢᱟᱨᱰᱤ ᱦᱚᱲ ᱠᱚ ᱰᱟᱹᱦᱤ ᱞᱮᱫᱟ, ᱦᱮᱢᱵᱨᱚᱢ ᱦᱚᱲ ᱠᱚ ᱰᱟᱹᱦᱤ ᱞᱮᱫᱟ, ᱢᱟᱨᱰᱤ ᱦᱚᱲ ᱠᱚ ᱰᱩᱨᱤ ᱞᱮᱫᱟ, ᱩᱱᱠᱤᱱ ᱜᱮᱠᱤᱱ ᱰᱟᱹᱦᱤ ᱰᱩᱨᱤ ᱞᱮᱫ, ᱩᱱᱠᱤᱱ ᱜᱮᱠᱤᱱ ᱰᱟᱹᱦᱤ ᱰᱩᱨᱤ ᱞᱮᱫ᱾ ᱟᱫᱚ ᱪᱤᱞᱤ ᱠᱚ ᱠᱟᱱᱟ ᱠᱚ? ᱟᱫᱚ ᱢᱤᱫ ᱦᱚᱲ ᱫᱚ ᱚᱸᱰᱮ ᱵᱚᱞᱚ ᱠᱟᱛᱮ ᱠᱩᱞᱤᱭᱟ, ᱛᱤᱱᱟᱹᱜ ᱫᱚ ᱠᱚᱲᱟ, ᱛᱤᱱᱟᱹᱜ ᱫᱚ ᱠᱩᱲᱤ? ᱟᱫᱚ ᱠᱚ ᱢᱮᱱᱟ, ᱛᱤᱱᱟᱹᱜ ᱵᱟᱵᱟ ᱟᱢ ᱫᱚ ᱮᱲᱵᱟ ᱠᱟᱱ ᱛᱟᱢᱟ ᱠᱚ, ᱟᱨ ᱛᱤᱱᱟᱹᱜ ᱫᱚᱠᱚ ᱠᱩᱲᱤ ᱠᱟᱱ ᱛᱟᱢᱟ, ᱭᱟᱱᱤ ᱛᱤᱱᱟᱹᱜ ᱫᱚᱠᱚ ᱠᱚᱲᱟ ᱠᱟᱱ ᱛᱟᱢᱟ, ᱛᱤᱱᱟᱹᱜ ᱫᱚᱠᱚ ᱠᱩᱲᱤ ᱠᱟᱱ ᱛᱟᱢᱟ᱾ ᱟᱫᱚ ᱠᱚ ᱢᱮᱱᱟ, ᱜᱮᱞᱮ ᱫᱚ ᱜᱮᱞᱮ ᱮᱱᱟ, ᱮᱲᱵᱟ ᱜᱮᱞᱮ ᱫᱚ ᱜᱮᱞᱮ ᱮᱱᱟ, ᱜᱮᱞᱮ ᱫᱚ ᱞᱚᱠᱚᱭ ᱞᱚᱠᱚᱭ, ᱮᱲᱵᱟ ᱜᱮᱞᱮ ᱫᱚ ᱱᱚᱛᱚ ᱱᱚᱛᱟ ᱛᱚᱯᱚ, ᱜᱮᱞᱮ ᱫᱚ ᱜᱮᱞᱮ ᱮᱱᱟ᱾ ᱵᱚᱞᱮ ᱠᱩᱲᱤ ᱟᱨ ᱠᱚᱲᱟ ᱠᱚ ᱦᱩᱭ ᱮᱱᱟ᱾ ᱤᱲᱤ ᱜᱮᱞᱮ ᱫᱚ ᱠᱚᱲᱟ ᱟᱨ ᱮᱲᱵᱟ ᱜᱮᱞᱮ, ᱤᱲᱤ ᱜᱮᱞᱮ ᱫᱚ ᱠᱚᱲᱟ ᱟᱨ ᱮᱲᱵᱟ ᱫᱚ ᱠᱩᱲᱤ᱾ ᱤᱲᱤ ᱤᱲᱵᱟ ᱠᱚ ᱦᱩᱭᱮᱱᱟ, ᱭᱟᱱᱤ ᱠᱩᱲᱤ ᱟᱨ ᱠᱚᱲᱟ ᱠᱚ ᱦᱩᱭ ᱟᱠᱟᱱᱟ᱾ ᱟᱫᱚ ᱱᱚᱝᱠᱟ ᱠᱚ ᱥᱮᱨᱮᱧ ᱤᱫᱤᱭᱟ ᱟᱨ ᱠᱚ ᱢᱮᱱᱟ, ᱚᱠᱚᱭ ᱠᱚᱠᱚ ᱱᱮᱨᱟ ᱦᱳ ᱱᱮᱨᱟ ᱰᱚᱢ, ᱱᱮᱨᱟ ᱰᱚᱢ ᱵᱟᱦᱟ ᱠᱚᱨᱮ ᱵᱚᱴᱚ, ᱚᱠᱚᱭ ᱠᱚᱠᱚ ᱨᱚᱦᱚᱭᱟ ᱥᱤᱨᱤᱡᱟᱹᱞ, ᱥᱤᱨᱤᱡᱟᱹᱞ ᱵᱟᱦᱟ ᱠᱚᱨᱮ ᱵᱚᱴᱚ, ᱵᱟᱦᱟ ᱠᱚᱨᱮ ᱢᱚᱥᱚᱠ᱾ ᱟᱫᱚ ᱠᱚᱲᱟ ᱜᱤᱫᱽᱨᱟᱹᱣᱟᱜ ᱩᱯᱨᱩᱢ ᱫᱚ ᱠᱟᱛᱷᱟᱭ ᱮᱨᱟᱰᱚᱢ, ᱟᱨ ᱥᱤᱨᱤᱡᱟᱹᱞ ᱵᱟᱦᱟ ᱫᱚ ᱠᱟᱛᱷᱟᱭ ᱠᱩᱲᱤ ᱜᱤᱫᱽᱨᱟᱹᱣᱟᱜ ᱩᱯᱨᱩᱢ ᱠᱟᱱᱟ᱾ ᱚᱱᱟᱜᱮ ᱢᱮᱱᱫᱟ, ᱵᱟᱹᱵᱩᱭᱟᱢ ᱠᱟᱭ ᱱᱮᱨᱟ ᱦᱳ ᱱᱮᱨᱟ ᱰᱚᱢ, ᱱᱮᱨᱟ ᱰᱚᱢ ᱵᱟᱦᱟ ᱠᱚᱨᱮ ᱵᱚᱴᱚ, ᱢᱟᱹᱭᱟᱢ ᱠᱤ ᱨᱚᱦᱚᱭᱟ ᱥᱤᱨᱤᱡᱟᱹᱞ, ᱥᱤᱨᱤᱡᱟᱹᱞ ᱵᱟᱦᱟ ᱠᱚᱨᱮ ᱢᱚᱥᱚᱠ᱾ ᱚᱱᱟ ᱵᱟᱦᱟ ᱨᱮᱭᱟᱜ ᱯᱨᱚᱛᱤᱠ ᱫᱚ ᱠᱩᱲᱤ ᱜᱤᱫᱽᱨᱟᱹ ᱟᱨ ᱮᱨᱟᱰᱚᱢ ᱨᱮᱭᱟᱜ ᱯᱨᱚᱛᱤᱠ ᱫᱚ ᱠᱚᱲᱟ ᱜᱤᱫᱽᱨᱟᱹ᱾ ᱟᱨᱦᱚᱸ ᱞᱟᱦᱟ ᱛᱮᱠᱚ ᱞᱟᱹᱭ ᱤᱫᱤᱭᱟ ᱚᱱᱠᱟ ᱜᱮ᱾ ᱯᱟᱸᱡᱟᱭᱟᱹᱧ, ᱯᱟᱸᱡᱟᱭᱟᱹᱧ ᱥᱟᱥᱟᱝ ᱯᱟᱸᱡᱟ, ᱯᱤᱪᱷᱟᱹᱭᱟᱹᱧ, ᱯᱤᱪᱷᱟᱹᱭᱟᱹᱧ ᱢᱩᱨᱩ ᱯᱟᱸᱡᱟ᱾ ᱱᱮᱛᱚᱨᱟ, ᱱᱮᱛᱚᱨᱟ ᱢᱩᱨᱩ ᱯᱟᱸᱡᱟ, ᱱᱮᱛᱚᱨᱟ, ᱱᱮᱛᱚᱨᱟ ᱥᱟᱥᱟᱝ ᱯᱟᱸᱡᱟ᱾ ᱭᱟᱱᱤ ᱡᱚᱱᱚᱢ ᱠᱷᱚᱱ ᱢᱚᱨᱚᱱ ᱦᱟᱹᱵᱤᱡ ᱨᱮᱭᱟᱜ ᱥᱟᱥᱟᱝ᱾ ᱜᱤᱫᱽᱨᱟᱹᱭ ᱡᱟᱱᱟᱢᱚᱜ ᱛᱟᱢᱟ ᱥᱟᱥᱟᱝ, ᱥᱩᱱᱩᱢ ᱥᱟᱥᱟᱝ, ᱪᱷᱟᱹᱴᱭᱟᱹᱨ ᱦᱩᱭᱩᱜ ᱛᱟᱢᱟ ᱥᱩᱱᱩᱢ ᱥᱟᱥᱟᱝ, ᱵᱟᱯᱞᱟᱭ ᱦᱩᱭᱩᱜ ᱛᱟᱢᱟ ᱥᱩᱱᱩᱢ ᱥᱟᱥᱟᱝ, ᱜᱚᱡᱚᱜ ᱠᱷᱟᱡ ᱦᱚᱸ ᱥᱩᱱᱩᱢ ᱥᱟᱥᱟᱝ᱾ ᱡᱚᱱᱚᱢ ᱠᱷᱚᱱ ᱢᱚᱨᱚᱱ ᱦᱟᱹᱵᱤᱡ ᱨᱮᱭᱟᱜ ᱥᱩᱱᱩᱢ ᱥᱟᱥᱟᱝ ᱨᱮᱭᱟᱜ ᱵᱤᱫᱷᱟᱱ ᱚᱱᱟᱜᱮ ᱢᱮᱱᱫᱟ, ᱱᱚᱣᱟ ᱟᱹᱜᱤᱞ ᱦᱟᱯᱲᱟᱢ ᱠᱚ ᱚᱠᱟ ᱠᱚ ᱞᱮᱵᱮᱫ ᱞᱟᱹᱰᱷᱩᱣᱟᱹ ᱦᱚᱨ ᱠᱚ ᱯᱟᱸᱡᱟ ᱟᱠᱟᱫ, ᱚᱱᱟ ᱦᱚᱨ ᱠᱚᱵᱚᱱ ᱯᱟᱸᱡᱟ ᱤᱫᱤᱭᱟ᱾ ᱚᱱᱟᱛᱮ ᱡᱚᱱᱚᱢ ᱠᱷᱚᱱ ᱢᱚᱨᱚᱱ ᱦᱟᱹᱵᱤᱡ ᱥᱟᱱᱛᱟᱞ ᱠᱚᱫᱚ ᱥᱩᱱᱩᱢ ᱥᱟᱥᱟᱝ ᱞᱟᱜᱟᱣ ᱵᱚᱱ ᱠᱟᱱᱟ᱾ ᱥᱮ ᱪᱮᱫ ᱞᱮᱠᱟ ᱵᱟᱵᱟ? ᱱᱚᱣᱟ ᱫᱷᱟᱹᱨᱛᱤ ᱵᱚᱱ ᱵᱟᱹᱜᱤᱭᱟᱜ ᱠᱷᱟᱱ ᱵᱟᱵᱚᱱ ᱥᱩᱱᱩᱢ ᱥᱟᱥᱟᱝ ᱠᱟᱛᱮ ᱵᱚᱱ ᱥᱟᱯᱲᱟᱣᱮᱫ ᱠᱚᱣᱟ? ᱟᱫᱚ ᱦᱚᱸᱜᱼᱚ ᱱᱚᱝᱠᱟ ᱥᱟᱱᱟᱢ ᱠᱚ ᱵᱤᱛᱟᱹᱣ ᱤᱫᱤ ᱞᱮᱠᱷᱟᱡ, ᱚᱱᱟ ᱛᱮᱠᱚ ᱢᱮᱱᱟ, ᱛᱤᱨᱤ ᱢᱟᱹᱨᱤ ᱡᱚᱱᱚᱢ ᱨᱮᱦᱚᱸ ᱵᱤᱫᱤ ᱢᱟᱨᱟᱝ, ᱛᱤᱨᱤ ᱢᱟᱹᱨᱤ ᱢᱟᱨᱟᱝ ᱨᱮᱦᱚᱸ ᱵᱤᱫᱤ ᱢᱟᱨᱟᱝ᱾ ᱟᱨ